ᱚᱱᱤᱨᱫᱤᱥᱴᱚ ᱞᱟᱹᱜᱤᱫ, ᱚᱱᱤᱨᱫᱤᱥᱴᱚ ᱫᱤᱱ ᱞᱟᱹᱜᱤᱫ ᱡᱟᱦᱟᱸ ᱫᱚ ᱜᱷᱮᱨᱟᱣ ᱠᱚᱨᱢᱚᱥᱩᱪᱤ ᱱᱮᱰᱟ ᱠᱮᱜᱼᱟ ᱠᱚ᱾ ᱚᱱᱤᱨᱫᱤᱥᱴᱚ ᱫᱤᱱ ᱞᱟᱹᱜᱤᱫ ᱡᱟᱦᱟᱸ ᱫᱚ ᱜᱷᱮᱨᱟᱣ ᱠᱚᱨᱢᱚᱥᱩᱪᱤ ᱠᱚ ᱱᱮᱰᱟ ᱠᱮᱜᱼᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ 17 ᱮᱯᱨᱤᱞ 2023, 17 ᱮᱯᱨᱤᱞ 2023 ᱚᱱᱤᱨᱫᱤᱥᱴᱚ ᱠᱟᱞ ᱞᱟᱹᱜᱤᱫ ᱢᱤᱫ ᱜᱷᱮᱨᱟᱣ ᱠᱚᱨᱢᱚᱥᱩᱪᱤ ᱱᱮᱰᱟ ᱟᱠᱟᱱᱟ ᱯᱚᱥᱪᱤᱢ ᱢᱮᱫᱤᱱᱤᱯᱩᱨ ᱡᱮᱞᱟ ᱟᱨ ᱡᱷᱟᱲᱜᱨᱟᱢ ᱡᱮᱞᱟ ᱠᱷᱚᱱ, ᱡᱟᱦᱟᱸ ᱫᱚ ᱟᱹᱰᱤ ᱫᱟᱢᱟᱱ ᱫᱟᱢᱟᱱ ᱫᱟᱹᱵᱤ ᱥᱟᱠᱟᱢ ᱟᱛᱮ ᱠᱚ ᱥᱚᱫᱚᱨ ᱠᱟᱱᱟ, ᱡᱟᱦᱟᱸ ᱫᱚ ᱞᱟᱹᱭ ᱜᱟᱱᱚᱜᱼᱟ, ᱯᱳᱭᱞᱳ ᱫᱟᱹᱵᱤ ᱡᱟᱦᱟᱸ ᱫᱤᱥᱟᱹᱜ ᱠᱟᱱᱟ, ᱚᱱᱟ ᱫᱚ ᱦᱩᱭᱩᱜ ᱠᱟᱱᱟ ᱥᱤᱠᱠᱷᱟ ᱵᱳᱨᱰ, ᱥᱟᱱᱛᱟᱞᱤ ᱥᱤᱠᱠᱷᱟ ᱵᱳᱨᱰ ᱟᱞᱟᱫᱟ ᱛᱮ ᱜᱚᱴᱷᱚᱱ ᱞᱟᱹᱜᱤᱫ ᱟᱨᱦᱚᱸ ᱮᱴᱟᱜ ᱢᱚᱬᱮ ᱛᱩᱨᱩᱭ ᱜᱚᱴᱟᱝ ᱫᱟᱹᱵᱤ ᱥᱟᱠᱟᱢ ᱢᱮᱱᱟᱜᱼᱟ, ᱡᱟᱦᱟᱸ ᱫᱚ ᱟᱹᱰᱤ ᱜᱷᱮᱨᱟᱣ ᱞᱟᱹᱜᱤᱫ ᱜᱮ ᱱᱤᱛ ᱢᱟᱹᱡᱷᱤ ᱯᱟᱨᱜᱟᱱᱟ ᱢᱚᱦᱚᱞ ᱨᱮᱱ ᱱᱤᱛᱚᱝ ᱯᱳᱥᱴᱟᱨ ᱠᱚ ᱞᱟᱜᱟᱣ ᱮᱫᱟ, ᱯᱳᱥᱴᱟᱨ ᱠᱚ ᱮᱢ ᱮᱫᱟ ᱨᱳᱰ ᱨᱳᱰ ᱛᱮ, ᱡᱟᱦᱟᱸ ᱫᱚ ᱥᱟᱱᱟᱢ ᱦᱚᱲ ᱜᱮ ᱱᱚᱰᱮ ᱦᱮᱡ ᱞᱟᱹᱜᱤᱫ ᱥᱮ ᱥᱮᱴᱮᱨ ᱞᱟᱹᱜᱤᱫ ᱱᱮᱣᱛᱟ ᱞᱮᱠᱟᱛᱮ ᱯᱳᱥᱴᱟᱨ ᱠᱚ ᱞᱟᱜᱟᱣ ᱮᱢ ᱮᱫᱟ᱾ ᱥᱟᱱᱟᱢ ᱦᱚᱲ ᱜᱮ ᱱᱤᱭᱟᱹ ᱨᱮ ᱦᱮᱡ ᱞᱟᱹᱜᱤᱫ ᱥᱮ ᱱᱮᱣᱛᱟ ᱜᱤᱨᱟᱹ ᱠᱚ ᱥᱮᱴᱮᱨ ᱮᱫᱟ᱾ ᱱᱤᱛ ᱡᱟᱦᱟᱸ ᱵᱚᱱ ᱧᱮᱞ ᱮᱫᱟ, ᱪᱚᱞᱚ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾